ᱚᱠᱟ ᱠᱷᱚᱡ ᱵᱮᱱ ᱦᱮᱡ ᱟᱠᱟᱱᱟ ᱟᱵᱮᱱ? ᱟᱹᱞᱤᱧ ᱫᱚ ᱵᱳᱠᱟᱨᱳ ᱠᱷᱚᱱ ᱞᱤᱧ ᱦᱮᱡ ᱟᱠᱟᱱᱟ᱾ ᱵᱳᱠᱟᱨᱳ ᱠᱷᱚᱱ? ᱦᱮᱸ᱾ ᱚ, ᱟᱫᱚ ᱱᱚᱣᱟ ᱫᱚᱠᱟᱱ ᱵᱮᱱ ᱠᱷᱩᱞᱟᱹᱣ ᱟᱠᱟᱫ ᱥᱮ? ᱦᱮᱸ᱾ ᱟᱪᱪᱷᱟ, ᱡᱟᱦᱟᱱᱟᱜ ᱯᱮ ᱵᱩᱡᱷᱟᱹᱣ ᱠᱮᱜᱼᱟ ᱱᱚᱰᱮ ᱦᱮᱡ ᱠᱟᱛᱮ? ᱟᱞᱮ ᱫᱚᱞᱮ ᱵᱩᱡᱷᱟᱹᱣ ᱠᱟᱫᱟ, ᱟᱞᱮ ᱫᱚ ᱱᱚᱰᱮ ᱨᱮᱱ ᱠᱟᱱ ᱜᱮᱭᱟᱞᱮ, ᱚᱱᱟ ᱛᱮᱞᱮ ᱵᱩᱡᱷᱟᱹᱣ ᱠᱟᱫ ᱜᱮᱭᱟ᱾ ᱚ, ᱟᱯᱮ ᱫᱚ ᱱᱚᱰᱮ ᱨᱮᱱ ᱠᱟᱱ ᱜᱮᱭᱟ ᱯᱮ? ᱱᱚᱰᱮ ᱨᱮᱱ ᱠᱟᱱ ᱜᱮᱭᱟᱞᱮ᱾ ᱚᱱᱟᱛᱮ ᱟᱪᱪᱷᱟ, ᱟᱪᱪᱷᱟ, ᱟᱪᱪᱷᱟ᱾ ᱞᱩᱜᱩ ᱵᱟᱵᱟ ᱨᱮᱭᱟᱜ ᱫᱚ ᱟᱞᱮ ᱫᱚ ᱟᱹᱰᱤ ᱵᱮᱥ ᱜᱮᱭᱟ, ᱡᱟᱦᱟᱱᱟᱜ ᱜᱮᱢ ᱨᱚᱲᱟ, ᱚᱱᱟ ᱜᱮ ᱯᱩᱨᱟᱹᱜᱼᱟ᱾ 1967 ᱜᱟᱱ᱾ ᱦᱮᱸ᱾ ᱦᱮᱸ᱾ ᱱᱩᱭ ᱢᱟ ᱱᱤᱱ ᱢᱟᱨᱟᱝ ᱮ ᱛᱟᱦᱮᱱᱟ, ᱩᱱ ᱠᱷᱚᱱ ᱵᱟᱲᱟᱭᱟ᱾ ᱟᱯᱮᱭᱟᱜ ᱡᱚᱱᱚᱢ ᱵᱟᱭ ᱛᱟᱦᱮᱸ ᱞᱮᱱᱟ ᱩᱱ ᱠᱷᱚᱱ᱾ ᱞᱩᱜᱩ ᱵᱩᱨᱩ ᱵᱚᱦᱩᱛ ᱚᱱᱛᱚᱨ ᱦᱮᱱᱟᱜᱼᱟ᱾ ᱟᱪᱪᱷᱟ᱾ ᱩᱱ ᱨᱮᱱ ᱞᱩᱜᱩ ᱵᱩᱨᱩ ᱫᱚ ᱮᱛᱱᱟ ᱥᱩᱱᱫᱚᱨ ᱛᱟᱦᱮᱸ ᱞᱮᱱᱟ, ᱩᱱᱟᱹᱜ ᱜᱮ ᱫᱟᱨᱮ ᱪᱮᱛᱟᱱ, ᱩᱱᱟᱹᱜ ᱜᱮ ᱥᱟᱲᱟᱣ ᱠᱟᱱᱟ, ᱯᱟᱲᱟᱣ ᱟᱠᱟᱱ ᱛᱟᱦᱮᱱᱟ, ᱩᱱᱟᱹᱜ ᱠᱷᱟᱲᱟ ᱟᱠᱟᱱ ᱛᱟᱦᱮᱱᱟ ᱫᱟᱨᱮ᱾ ᱟᱪᱪᱷᱟ᱾ ᱦᱮᱸ᱾ ᱦᱮᱸ᱾ ᱛᱚ ᱚᱱᱟ ᱯᱤᱨᱤᱭᱚᱰ ᱨᱮᱫᱚ ᱵᱮᱨ ᱦᱚᱸ ᱵᱟᱭ ᱧᱮᱞ ᱧᱟᱢᱚᱜ ᱠᱟᱱ ᱛᱟᱦᱮᱱᱟ, ᱚᱱᱠᱟᱛᱮ ᱪᱟᱞᱟᱜ ᱠᱟᱱ ᱠᱷᱟᱱ ᱵᱮᱨ ᱦᱚᱸ ᱵᱟᱭ ᱧᱮᱞᱚᱜ ᱠᱟᱱ ᱛᱟᱦᱮᱱᱟ, ᱩᱱᱟᱹᱜ ᱱᱟᱹᱲᱤ ᱱᱟᱹᱲᱤ ᱛᱟᱦᱮᱸ ᱠᱟᱱᱟ᱾ ᱦᱮᱸ᱾ 1967, ᱢᱟᱱᱮ 40-50 ᱥᱟᱞ ᱯᱟᱦᱞᱮ ᱠᱷᱚᱱ, ᱩᱱ ᱠᱷᱚᱱ ᱦᱤᱡᱩᱜ ᱥᱮᱱᱚᱜ ᱦᱩᱭ ᱟᱠᱟᱱᱟ᱾ ᱞᱮᱠᱤᱱ ᱱᱤᱛᱟᱜ ᱥᱛᱷᱤᱛᱤ ᱫᱚ ᱛᱷᱚᱲᱟ ᱩᱱᱟᱹᱜ ᱴᱷᱤᱠ ᱵᱟᱹᱱᱩᱜ ᱛᱟᱵᱚᱱᱟ᱾ ᱫᱟᱨᱮ ᱠᱚᱠᱚ ᱢᱟᱜ ᱠᱮᱫ ᱪᱚᱝ, ᱪᱤᱠᱟᱹ ᱠᱮᱫ ᱪᱚᱝ ᱠᱚ᱾ ᱦᱮᱸ᱾ ᱮᱱᱠᱷᱟᱱ ᱞᱟᱹᱰᱩᱣᱟᱹ ᱵᱤᱞᱤ ᱡᱚᱢ ᱧᱩ ᱧᱩ ᱛᱮᱞᱮ ᱦᱤᱡᱩᱜ ᱠᱟᱱ ᱛᱟᱦᱮᱱᱟ᱾ ᱞᱟᱹᱰᱩᱣᱟᱹ ᱵᱤᱞᱤ ᱱᱚᱰᱮ ᱫᱚ ᱢᱮᱛᱟᱜ ᱠᱟᱱ ᱛᱟᱦᱮᱱᱟ ᱠᱚ, ᱩᱞ ᱫᱚ ᱵᱟᱠᱚ ᱢᱮᱛᱟᱜ ᱠᱟᱱ ᱛᱟᱦᱮᱱᱟ᱾ ᱦᱮᱸ᱾ ᱞᱟᱹᱰᱩ ᱠᱚ ᱢᱮᱛᱟᱜ ᱠᱟᱱ ᱛᱟᱦᱮᱱᱟ᱾ ᱟᱫᱚ ᱩᱱ ᱨᱮᱫᱚ ᱦᱟᱸᱰᱮ ᱞᱩᱜᱩ ᱟᱭᱳ, ᱞᱩᱜᱩ ᱵᱟᱵᱟ ᱤᱭᱟᱹ ᱛᱟᱦᱮᱸ ᱠᱟᱱ ᱜᱮᱭᱟ, ᱜᱚᱯᱷᱟ ᱛᱟᱦᱮᱸ ᱠᱟᱱ? ᱦᱮᱸ, ᱦᱮᱸ, ᱛᱟᱦᱮᱸ ᱞᱮᱱ ᱜᱮᱭᱟ᱾ ᱚᱸᱰᱮ ᱜᱮᱞᱮ ᱪᱟᱞᱟᱜ ᱠᱟᱱ ᱛᱟᱦᱮᱱᱟ, ᱚᱱᱟ ᱠᱚ ᱫᱮᱡ ᱠᱟᱛᱮ ᱜᱚᱴᱟ ᱞᱮ ᱫᱟᱬᱟᱱ ᱠᱟᱱ ᱛᱟᱦᱮᱱᱟ ᱚᱱᱟ ᱠᱚᱨᱮ᱾ ᱦᱮᱸ᱾ ᱦᱮᱸ᱾ ᱟᱪᱪᱷᱟ, ᱢᱤᱫᱴᱮᱱ ᱤᱧ ᱟᱸᱡᱚᱢ ᱫᱟ, ᱢᱟᱱᱮ ᱡᱮ ᱮᱴᱟᱜ ᱡᱟᱹᱛ ᱠᱚ, ᱚᱱᱟ ᱯᱚᱨᱡᱟᱹᱛ ᱠᱚ ᱱᱚᱰᱮ ᱠᱚ ᱤᱭᱟᱹᱭᱮᱫᱼᱟ ᱥᱮ ᱟᱠᱚᱣᱟᱜ ᱫᱷᱚᱨᱚᱢ ᱛᱷᱟᱱ ᱞᱮᱠᱟ ᱠᱚ ᱵᱮᱱᱟᱣᱮᱫᱼᱟ ᱥᱮ ᱚᱱᱠᱟ? ᱱᱚᱣᱟ ᱫᱚᱠᱚ ᱜᱟᱞᱟᱛ ᱠᱮᱫᱟ᱾ ᱚᱱᱟ ᱫᱚᱠᱚ ᱜᱟᱞᱟᱛ ᱤᱫᱤᱭᱮᱫ ᱛᱟᱵᱚᱱᱟ ᱱᱤᱛᱚᱜ ᱫᱚ, ᱠᱟᱦᱮ ᱠᱟ ᱟᱵᱚᱣᱟᱜ ᱠᱟᱱᱟ ᱱᱚᱣᱟ ᱫᱚ ᱥᱩᱨᱩ ᱠᱷᱚᱱ᱾ ᱦᱮᱸ᱾ ᱱᱤᱛᱚᱜ ᱟᱫᱚ ᱡᱮᱥᱮ ᱮᱴᱟᱜ ᱮᱴᱟᱜ ᱡᱟᱹᱛᱤ ᱫᱷᱚᱨᱢᱚ ᱦᱚᱸᱠᱚ ᱢᱟᱱᱮ ᱥᱤᱵ ᱡᱤ ᱢᱟᱱᱟᱣ ᱠᱟᱛᱮ ᱠᱚ ᱯᱩᱡᱟᱹ ᱯᱟᱴ ᱠᱚ ᱪᱟᱞᱟᱜ ᱠᱟᱱ ᱛᱟᱵᱚᱱᱟ ᱤᱭᱟᱹ, ᱞᱮᱠᱤᱱ ᱟᱵᱚ ᱛᱚ ᱚᱱᱟ ᱛᱚ ᱞᱩᱜᱩ ᱵᱟᱵᱟ ᱠᱟᱱ ᱛᱟᱵᱚᱱᱟ, ᱞᱩᱜᱩ ᱵᱟᱵᱟ᱾ ᱦᱳᱭ, ᱦᱳᱭ, ᱦᱮᱸ᱾ ᱞᱩᱜᱩ ᱵᱟᱵᱟ ᱠᱟᱱᱟ᱾ ᱦᱮᱸ, ᱞᱩᱜᱩ ᱵᱟᱵᱟ᱾ ᱟᱨ ᱤᱛᱱᱟ ᱱᱚᱰᱮ ᱨᱮ ᱥᱚᱛᱭ ᱦᱮᱱᱟᱜᱼᱟ ᱠᱤ ᱱᱤᱛᱚᱜ ᱩᱱ ᱨᱮ ᱥᱮᱫᱟᱭ ᱠᱷᱚᱱ ᱫᱚ ᱢᱮᱱᱟᱜᱼᱟ᱾ ᱦᱮᱸ, ᱚᱱᱟᱜᱮ ᱧᱟᱢ ᱦᱚᱸ ᱧᱟᱢᱚᱜ ᱠᱟᱱᱟ᱾ ᱟᱨ ᱞᱩᱜᱩ ᱵᱩᱨᱩ ᱵᱟᱵᱟ ᱫᱚ ᱫᱮᱡᱚᱜ ᱠᱟᱱ ᱠᱷᱟᱱ ᱠᱷᱟᱹᱞᱤ ᱜᱮ ᱢᱤᱫ ᱠᱟᱹᱴᱤᱡ ᱢᱮᱛᱟ, "ᱵᱟᱵᱟ, ᱟᱢᱟᱜ ᱪᱚᱨᱚᱱ ᱨᱤᱧ ᱫᱮᱡᱚᱜ ᱠᱟᱱᱟ", ᱛᱚ ᱠᱳᱭ ᱠᱤᱥᱤ ᱯᱨᱚᱠᱟᱨ ᱨᱮ ᱫᱩᱨᱜᱷᱚᱴᱚᱱᱟ ᱠᱟᱹᱦᱤ ᱵᱟᱝ ᱦᱩᱭᱩᱜᱼᱟ᱾ ᱢᱟ ᱨᱟᱠᱟᱵ ᱢᱮ, ᱟᱨ ᱪᱮᱫ ᱦᱚᱸ ᱵᱟᱝ, ᱪᱤᱞᱤ ᱦᱚᱸ ᱵᱟᱝ ᱧᱟᱢᱮ, ᱪᱤᱞᱤ ᱠᱟᱠᱲᱟ ᱦᱚᱸ ᱵᱟᱭ ᱨᱚᱥᱚᱜᱼᱟ᱾ ᱦᱮᱸ, ᱤᱛᱱᱟ ᱥᱚᱛᱭ ᱟᱵᱚᱣᱟᱜ ᱫᱚ ᱦᱮᱱᱟᱜ ᱛᱟᱵᱚᱱᱟ ᱱᱚᱣᱟ ᱫᱷᱚᱨᱚᱢ᱾ ᱚᱸᱰᱮᱱᱟᱜ ᱵᱩᱨᱩ ᱨᱮ ᱟᱹᱰᱤ ᱥᱚᱛ᱾ ᱵᱟᱝ, ᱤᱧ ᱦᱚᱸ ᱦᱚᱞᱟᱧ ᱪᱟᱞᱟᱣ ᱞᱮᱱᱟ, ᱛᱚ ᱪᱟᱞᱟᱜ ᱜᱷᱟᱹᱲᱤᱡ ᱫᱚ ᱟᱹᱰᱤ ᱫᱤᱠᱠᱟᱛ ᱤᱧ ᱵᱩᱡᱷᱟᱹᱣ ᱠᱮᱜᱼᱟ᱾ ᱦᱮᱸ᱾ ᱟᱹᱭᱩᱵ ᱥᱮᱫ᱾ ᱟᱨ ᱵᱩᱡᱷᱟᱹᱣ ᱟᱹᱧ, ᱤᱧ ᱫᱚ ᱵᱟᱹᱧ ᱨᱩᱣᱟᱹᱲ ᱫᱟᱲᱮᱭᱟᱜᱼᱟ ᱯᱟᱞᱮ ᱚᱸᱰᱮ ᱠᱷᱚᱡ ᱫᱚ, ᱢᱟᱱᱮ ᱛᱷᱟᱠᱟᱣ ᱤᱧ ᱵᱩᱡᱷᱟᱹᱣᱟ᱾ ᱦᱮᱸ᱾ ᱡᱮᱢᱚᱱ ᱞᱩᱜᱩ ᱟᱭᱳ ᱟᱨ ᱞᱩᱜᱩ ᱵᱟᱵᱟ ᱚᱱᱟ ᱫᱷᱤᱨᱤ ᱫᱚᱞᱟᱱᱤᱧ ᱵᱚᱞᱚᱭᱮᱱᱟ, ᱩᱰᱩᱠ ᱱᱟᱹᱧ, ᱩᱰᱩᱠ ᱠᱮ ᱵᱟᱫ ᱡᱩᱫᱟᱹ ᱜᱤᱧ ᱵᱩᱡᱷᱟᱹᱣ ᱠᱮᱜᱼᱟ᱾ ᱮᱠᱫᱚᱢ ᱡᱩᱫᱟᱹ ᱜᱮ, ᱡᱩᱫᱟᱹ ᱜᱤᱧ ᱵᱩᱡᱷᱟᱹᱣ ᱠᱮᱜᱼᱟ, ᱛᱚ ᱟᱨᱟᱢ ᱛᱮ ᱦᱮᱡ ᱮᱱᱟ, ᱢᱟᱱᱮ ᱱᱤᱛᱚᱜ ᱢᱟ, ᱱᱤᱛ ᱡᱩᱫᱤ ᱠᱚ ᱢᱤᱛᱟᱹᱧᱟ ᱜᱳᱵᱤᱱᱫᱯᱩᱨᱤᱧ ᱫᱟᱹᱲ ᱤᱫᱤᱭᱟ, ᱚᱸᱰᱮᱧ ᱪᱟᱞᱟᱜᱼᱟ᱾ ᱦᱮᱸ᱾ ᱛᱚ ᱟᱹᱰᱤ ᱵᱮᱥ ᱜᱮ᱾ ᱟᱹᱰᱤ ᱥᱟᱹᱯᱤᱭᱟ ᱜᱮᱭᱟᱭ, ᱡᱟᱦᱟᱱᱟᱜ ᱟᱢᱟᱜ ᱢᱚᱱᱮ ᱨᱮ ᱢᱮᱱᱟᱜ ᱛᱟᱢᱟ, ᱟᱹᱰᱤ ᱤᱭᱟᱹ ᱠᱟᱱ ᱛᱟᱵᱚᱱᱟᱭ ᱥᱮᱱ ᱠᱟᱛᱮ ᱟᱢ ᱫᱚ ᱠᱷᱟᱹᱞᱤ ᱩᱱᱤ ᱜᱚᱰ ᱡᱚᱦᱟᱨ ᱢᱮ ᱟᱨ ᱢᱮᱛᱟᱭ ᱢᱮ, "ᱤᱧ ᱫᱚ ᱱᱚᱣᱟ ᱪᱤᱡᱽ ᱯᱩᱨᱟᱹ ᱠᱟᱹᱛᱤᱧ ᱢᱮ᱾" ᱩᱱᱤᱭᱟᱜ ᱜᱟᱲᱮᱢ ᱵᱚᱞᱚ ᱞᱮᱱᱠᱷᱟᱱ ᱡᱮᱛᱮ ᱪᱤᱡᱽ ᱯᱩᱨᱟᱹ᱾ ᱦᱮᱸ᱾ ᱟᱨ ᱱᱚᱣᱟ ᱵᱟᱜᱟᱞ ᱞᱟᱹᱜᱤᱫ ᱡᱮᱞᱜᱟ ᱵᱩᱨᱩ ᱦᱩᱭᱱᱟ, ᱟᱨ ᱢᱤᱫ ᱠᱟᱹᱴᱤᱡ᱾ ᱪᱮᱫ ᱵᱩᱨᱩ? ᱡᱮᱞᱜᱟ ᱵᱩᱨᱩ᱾ ᱱᱚᱣᱟ ᱠᱷᱚᱱ, ᱱᱚᱣᱟ ᱵᱩᱨᱩ ᱠᱷᱚᱱ ᱦᱟᱱᱟ ᱥᱟ ᱨᱮᱞ ᱞᱟᱭᱤᱱ ᱵᱤᱪ ᱨᱮ ᱯᱟᱨᱚᱢ ᱟᱠᱟᱱᱟ᱾ ᱟᱪᱪᱷᱟ᱾ ᱱᱚᱣᱟ ᱵᱩᱨᱩ ᱞᱩᱜᱩ ᱵᱩᱨᱩ ᱟᱨ ᱦᱟᱱᱟ ᱥᱟ ᱫᱚ ᱡᱮᱞᱜᱟ ᱵᱩᱨᱩ᱾ ᱦᱮᱸ᱾ ᱟᱨ ᱢᱤᱫ ᱠᱟᱹᱴᱤᱡ ᱜᱮ ᱡᱮᱞᱜᱟ ᱵᱩᱨᱩ ᱨᱮ ᱪᱟᱞᱟᱣ ᱞᱮᱱᱠᱷᱟᱱ ᱚᱸᱰᱮ ᱡᱤᱣ ᱡᱚᱱᱛᱩ ᱛᱩᱨᱟᱹᱛ ᱠᱚ ᱦᱟᱢᱞᱟ ᱜᱚᱫᱟ ᱠᱚ ᱱᱚᱰᱮ᱾ ᱡᱤᱣ ᱡᱚᱱᱛᱩ ᱠᱚ ᱦᱟᱢᱞᱟ ᱜᱚᱫᱟ ᱠᱚ? ᱦᱮᱸ, ᱦᱮᱸ᱾ ᱛᱟᱹᱨᱩᱵ, ᱵᱟᱱᱟ᱾ ᱵᱟᱱᱟ, ᱱᱩᱠᱩ ᱠᱚᱫᱚ᱾ ᱟᱨ ᱱᱚᱰᱮ ᱦᱮᱱᱟᱜ ᱠᱚ ᱨᱮᱦᱚᱸ ᱡᱮ ᱧᱮᱞ ᱵᱟᱱᱟ ᱠᱚ, ᱢᱮᱱᱠᱷᱟᱱ ᱛᱚ ᱟᱠᱚ ᱜᱮ ᱛᱩᱨᱛᱮ ᱢᱤᱫ ᱜᱷᱟᱹᱲᱤᱡ ᱠᱚ ᱚᱪᱚᱜ ᱜᱚᱫᱚᱜ ᱟᱠᱚ ᱱᱚᱰᱮ᱾ ᱦᱮᱸ, ᱚᱸᱰᱮ ᱦᱚᱸ ᱡᱮᱢᱚᱱ ᱞᱩᱜᱩ ᱵᱟᱵᱟᱣᱟᱜ ᱡᱟᱦᱟᱸ ᱚᱱᱟ ᱫᱷᱤᱨᱤ ᱫᱚᱞᱟᱱ ᱢᱮᱱᱟᱜᱼᱟ, ᱚᱸᱰᱮ ᱦᱚᱸ ᱛᱚ ᱚᱱᱠᱟ ᱜᱮ ᱵᱩᱡᱷᱟᱹᱜ ᱠᱟᱱᱟ ᱡᱮ ᱚᱸᱰᱮ ᱛᱟᱹᱨᱩᱵ ᱠᱚᱠᱚ ᱛᱟᱦᱮᱸ ᱠᱟᱱᱟ᱾ ᱛᱟᱦᱮᱱ, ᱦᱮᱸ, ᱛᱟᱦᱮᱱ ᱜᱮᱭᱟ ᱠᱚ᱾ ᱛᱟᱦᱮᱱ ᱜᱮᱭᱟ ᱠᱚ᱾ ᱟᱨ ᱥᱮᱫᱟᱭ ᱫᱚ ᱢᱟᱨᱟᱜ ᱵᱟᱹᱲᱤ ᱠᱚ ᱛᱟᱦᱮᱸ ᱞᱮᱱᱟ ᱠᱚ, ᱚᱱᱟ ᱠᱚ ᱡᱟᱦᱟᱸ ᱠᱚᱨᱮ ᱩᱱᱠᱩ ᱠᱚ ᱛᱟᱦᱮᱱ ᱠᱟᱱ ᱛᱟᱦᱮᱱᱟ᱾ ᱦᱮᱸ᱾ ᱠᱩᱞ ᱛᱟᱹᱨᱩᱵ ᱜᱮᱭᱟ ᱠᱚ, ᱩᱱᱠᱩ ᱦᱚᱸᱠᱚ ᱛᱟᱦᱮᱱ ᱠᱟᱱ ᱛᱟᱦᱮᱱᱟ, ᱢᱟᱨᱟᱜ ᱠᱚ, ᱚᱱᱟ ᱠᱚ ᱨᱟᱜᱟ ᱠᱚ᱾ ᱡᱮᱭᱥᱮ ᱡᱮᱭᱥᱮ ᱱᱤᱝᱠᱟ ᱦᱚᱲ ᱪᱟᱞᱟᱜ ᱢᱮᱱᱠᱷᱟᱱ ᱩᱱᱠᱩ ᱫᱚᱠᱚ ᱚᱴᱳᱢᱮᱴᱤᱠ ᱠᱚ ᱚᱪᱚᱜ ᱦᱤᱡᱩᱜ ᱠᱚ᱾ ᱟᱫᱚ ᱱᱮᱛᱟᱨ ᱢᱟ ᱯᱷᱟᱸᱠᱟ ᱜᱮ ᱧᱮᱞᱚᱜ ᱠᱟᱱ ᱚᱱᱟ ᱠᱚ᱾ ᱱᱮᱛᱟᱨ ᱢᱟ ᱯᱷᱟᱸᱠᱟᱭᱮᱱ᱾ ᱦᱳᱭ᱾ ᱱᱮᱛᱟᱨ ᱢᱟ ᱯᱷᱟᱸᱠᱟᱭᱮᱱ᱾ ᱟᱨ ᱠᱷᱟᱱ ᱱᱚᱜᱼᱚ ᱱᱚᱝᱠᱟ ᱛᱮᱜᱮ ᱨᱟᱠᱟᱵ ᱠᱟᱱ ᱛᱟᱦᱮᱱᱟ ᱱᱚᱣᱟ ᱪᱮᱛᱟᱱ ᱱᱟᱞᱟ ᱞᱮᱠᱟᱛᱮ ᱮᱠᱫᱚᱢ ᱡᱟᱦᱟᱸ ᱵᱩᱨᱩ ᱫᱮᱡ ᱮᱱ ᱥᱮ ᱛᱟᱭᱚᱢ ᱛᱮᱫᱚ ᱟᱫᱚ ᱵᱮᱨᱮᱫ ᱫᱟᱨᱥᱚᱱ ᱫᱚ ᱵᱟᱝ ᱧᱟᱢᱚᱜ ᱠᱟᱱᱟ᱾ ᱩᱱᱟᱹᱜ ᱫᱟᱨᱮ ᱛᱟᱦᱮᱸ ᱠᱟᱱᱟ᱾ ᱦᱮᱸ᱾ ᱟᱨ ᱱᱚᱰᱮᱱᱟᱜ ᱩᱞ ᱫᱚ ᱵᱟᱢ ᱢᱮᱱᱟ ᱩᱞ ᱠᱟᱱᱟ᱾ ᱦᱮᱸ᱾ ᱪᱮᱫ ᱩᱞ ᱫᱚ? ᱦᱮᱸ, ᱩᱞ ᱢᱮᱱ ᱞᱮᱠᱷᱟᱱ ᱫᱚ ᱡᱚᱡᱚᱜ᱾ ᱡᱚᱡᱚᱜᱼᱟ᱾ ᱵᱟᱭ ᱦᱮᱣᱮᱨᱚᱜᱼᱟ᱾ ᱟᱨ ᱪᱮᱫ ᱢᱮᱱ ᱦᱩᱭᱩᱜᱼᱟ ᱛᱚᱵᱮ? ᱞᱟᱹᱰᱩᱣᱟ᱾ ᱞᱟᱹᱰᱩᱣᱟ᱾ ᱞᱟᱹᱰᱩᱣᱟ? ᱦᱮᱸ᱾ ᱟᱪᱪᱷᱟ᱾ ᱦᱮᱲᱮᱢ ᱜᱮ ᱧᱩᱴᱩ ᱧᱩᱴᱩ᱾ ᱦᱮᱸ᱾ ᱟᱪᱪᱷᱟ, ᱟᱪᱪᱷᱟ᱾ ᱢᱟᱱᱮ ᱦᱮᱲᱮᱢ ᱞᱟᱹᱰᱩ ᱵᱚᱱ ᱢᱮᱛᱟᱜᱼᱟ, ᱚᱱᱟ ᱠᱚ ᱞᱟᱹᱰᱩᱣᱟ᱾ ᱦᱮᱸ, ᱦᱮᱸ᱾ ᱞᱟᱹᱰᱩ ᱵᱚᱱ ᱢᱮᱛᱟᱜ ᱠᱟᱱ ᱫᱚ᱾ ᱚᱱᱟ ᱫᱚ, ᱦᱮᱸ, ᱦᱮᱸ᱾ ᱞᱟᱹᱰᱩᱣᱟ᱾ ᱞᱟᱹᱰᱩᱣᱟ, ᱦᱮᱸ᱾ ᱯᱚᱨᱤᱠᱷᱟ ᱠᱟᱛᱮ ᱧᱮᱞ ᱟᱠᱟᱱᱟ, ᱱᱚᱰᱮ ᱫᱚ ᱞᱟᱹᱰᱩᱣᱟ ᱢᱮᱛᱟᱜ ᱠᱟᱱ ᱛᱟᱦᱮᱱᱟ ᱟᱨ ᱚᱲᱟᱜ ᱠᱚ ᱤᱫᱤᱭᱮᱫ ᱛᱟᱦᱮᱱᱟ, ᱤᱫᱤ ᱠᱟᱛᱮ ᱟᱜᱟᱨ ᱜᱟᱹᱞᱛᱤ ᱛᱮᱠᱚ ᱨᱚᱲ ᱠᱟᱫᱟ, ᱱᱚᱣᱟ ᱫᱚ ᱩᱞ ᱠᱟᱱᱟ, ᱩᱞ ᱠᱟᱱᱟ, ᱮᱛᱱᱟ ᱡᱚᱡᱚ᱾ ᱠᱩᱪ ᱠᱟᱦᱮ ᱞᱟᱜ ᱵᱟᱝ, ᱱᱚᱣᱟ ᱫᱚ ᱟᱯᱱᱟ ᱯᱨᱮᱠᱴᱤᱠᱟᱞ ᱠᱟᱛᱮ ᱧᱮᱞ ᱟᱠᱟᱱᱟ᱾ ᱯᱨᱮᱠᱴᱤᱠᱟᱞ ᱠᱟᱛᱮ ᱵᱤᱱ ᱧᱮᱞ ᱯᱨᱮᱠᱴᱤᱠᱟᱞ ᱠᱟᱛᱮ ᱧᱮᱞ ᱟᱠᱟᱫᱟ᱾ ᱵᱟᱨᱭᱟ ᱪᱤᱡᱽ ᱫᱚ ᱯᱨᱮᱠᱴᱤᱠᱟᱞ ᱠᱟᱛᱮ ᱧᱮᱞ ᱟᱠᱟᱫᱟ᱾ ᱞᱩᱜᱩ ᱵᱩᱨᱩ ᱨᱮ ᱚᱱᱟ ᱦᱟᱹᱠᱩ ᱠᱚᱠᱚ ᱛᱟᱦᱮᱱᱟ ᱥᱮ? ᱦᱮᱸ᱾ ᱦᱟᱹᱠᱩ ᱫᱚ ᱟᱞᱚᱢ ᱢᱮᱛᱟ ᱠᱚᱣᱟ, ᱦᱮᱲᱮ ᱢᱮᱛᱟ ᱠᱚᱣᱟ, ᱛᱚᱵᱮ ᱠᱷᱟᱱ ᱫᱚ ᱩᱱᱠᱩ ᱫᱚᱨᱥᱚᱱ ᱦᱩᱭᱩᱜᱼᱟ᱾ ᱟᱨ ᱡᱟᱦᱟᱸ ᱦᱟᱹᱠᱩ ᱧᱮᱞ ᱠᱟᱛᱮ ᱟᱨᱮᱡ ᱠᱮᱫᱟ ᱢᱮᱱᱛᱮ ᱢᱤᱫᱴᱮᱱ ᱦᱟᱹᱠᱩ ᱵᱟᱵᱚᱱ ᱧᱟᱢᱮ, ᱚᱱᱟ ᱦᱚᱸ ᱢᱤᱫᱴᱮᱱ ᱯᱨᱚᱛᱭᱚᱠᱷ ᱟᱯᱱᱟ ᱯᱨᱚᱢᱟᱱ᱾ ᱟᱪᱪᱷᱟ᱾ ᱟᱭᱥᱟᱱ ᱟᱭᱥᱟᱱ ᱫᱷᱚᱨᱢᱚ ᱤᱭᱟᱹ ᱡᱮ ᱵᱟᱠᱷᱮᱬ ᱟᱠᱟᱱᱟ, ᱚᱱᱟ ᱪᱤᱡᱽ ᱜᱮ ᱱᱚᱣᱟ ᱫᱚ ᱥᱚᱫᱚᱨ ᱟᱠᱟᱱᱟ᱾ ᱦᱮᱸ, ᱦᱮᱸ᱾ ᱛᱟᱦᱞᱮ ᱟᱹᱵᱤᱱᱟᱜ ᱫᱚ ᱢᱟᱱᱮ ᱟᱹᱰᱤ ᱫᱤᱱ ᱨᱮᱱᱟᱜ ᱮᱠᱥᱯᱤᱨᱤᱭᱮᱱᱥ ᱢᱮᱱᱟᱜᱼᱟ? ᱵᱚᱦᱩᱛ ᱫᱤᱱ ᱨᱮ ᱮᱠᱥᱯᱤᱨᱤᱭᱮᱱᱥ ᱠᱟᱱᱟ, ᱢᱟᱱᱮ᱾ ᱦᱮᱸ, ᱟᱞᱮ ᱠᱚ ᱡᱚᱢ ᱢᱟᱱᱮ᱾ ᱤᱧ ᱢᱟ ᱱᱮᱥ ᱜᱤᱧ ᱦᱮᱡ ᱟᱠᱟᱱᱟ᱾ ᱟᱪᱪᱷᱟ, ᱟᱪᱪᱷᱟ᱾ ᱯᱳᱭᱞᱳ ᱫᱷᱟᱣ ᱤᱧ ᱦᱮᱡ ᱟᱠᱟᱱᱟ, ᱛᱚ ᱱᱚᱰᱮᱱᱟᱜ ᱪᱮᱫ ᱦᱚᱸ ᱵᱟᱹᱧ ᱵᱟᱲᱟᱭ ᱠᱟᱱ ᱛᱟᱦᱮᱸᱫ, ᱛᱚ ᱱᱚᱝᱠᱟ ᱜᱮ ᱤᱧ ᱦᱚᱸ ᱵᱷᱤᱰᱤᱭᱳ ᱠᱚᱧ ᱵᱮᱱᱟᱣ ᱵᱟᱲᱟᱭᱟ᱾ ᱟᱫᱚ ᱱᱚᱝᱠᱟ ᱜᱮ, ᱚᱱᱠᱟ ᱠᱩᱞᱤ ᱠᱩᱞᱤ ᱛᱮ ᱵᱟᱰᱟᱭ ᱠᱮᱜ ᱟᱹᱧ ᱱᱟᱥᱮᱱᱟᱜ᱾ ᱟᱪᱪᱷᱟ᱾ ᱱᱟᱥᱮᱱᱟᱜ ᱤᱧ ᱵᱟᱰᱟᱭ ᱠᱮᱜᱼᱟ᱾ ᱟᱪᱪᱷᱟ, ᱛᱚ ᱟᱢ ᱫᱚ ᱚᱠᱟᱨᱮᱱ ᱠᱟᱱ ᱛᱟᱵᱚᱱᱟᱢ? ᱤᱧ ᱫᱚ ᱡᱟᱢᱛᱟᱲᱟ ᱡᱮᱞᱟ᱾ ᱡᱟᱢᱛᱟᱲᱟ? ᱦᱮᱸ, ᱡᱷᱟᱲᱠᱷᱚᱸᱰ᱾ ᱟᱪᱪᱷᱟ, ᱟᱪᱪᱷᱟ, ᱴᱷᱤᱠ, ᱴᱷᱤᱠ, ᱴᱷᱤᱠ᱾ ᱜᱳᱵᱤᱱᱫ ᱦᱟᱸᱥᱫᱟ᱾ ᱜᱳᱵᱤᱱᱫ ᱦᱟᱸᱥᱫᱟ? ᱦᱮᱸ, ᱜᱳᱵᱤᱱᱫ ᱦᱟᱸᱥᱫᱟ, ᱵᱳᱠᱟᱨᱳ ᱰᱤᱥᱴᱨᱤᱠᱴ᱾ ᱦᱮᱸ, ᱟᱹᱛᱩ ᱴᱚᱞᱟ ᱫᱚ ᱵᱟᱞᱤᱰᱤ᱾ ᱦᱮᱸ, ᱩᱞᱜᱟᱰᱟ, ᱯᱤᱯᱨᱟ᱾ ᱱᱚᱰᱮ ᱠᱷᱚᱱᱟᱜ ᱫᱚ ᱥᱩᱨ ᱜᱮᱭᱟ? ᱦᱮᱸ, ᱱᱚᱰᱮ ᱠᱷᱚᱱ ᱫᱚ ᱥᱩᱨ ᱜᱮᱭᱟ᱾ ᱦᱮᱸ, ᱛᱮᱱᱩᱜᱷᱟᱴ ᱰᱮᱢ᱾ ᱦᱮᱸ, ᱚᱱᱟ ᱠᱷᱚᱱ ᱞᱟᱛᱟᱨ ᱥᱮᱫ ᱜᱮ ᱟᱞᱮ ᱚᱲᱟᱜ᱾ ᱴᱷᱤᱠ ᱜᱮᱭᱟ, ᱟᱪᱪᱷᱟ᱾ ᱴᱷᱤᱠ᱾